ᱡᱷᱟᱲᱠᱷᱚᱸᱰ ᱥᱴᱮᱴ ᱥᱴᱩᱰᱮᱱᱴᱥ ᱤᱭᱩᱱᱤᱭᱚᱱ ᱯᱟᱦᱴᱟ ᱠᱷᱚᱱ ᱱᱤᱭᱳᱡᱚᱱ ᱱᱤᱛᱤ ᱵᱤᱨᱩᱫᱽ ᱨᱮ ᱢᱟᱨᱟᱝ ᱦᱩᱞᱥᱟᱹᱭ ᱨᱮᱱᱟᱜ ᱠᱟᱛᱷᱟ ᱠᱚ ᱩᱪᱷᱟᱹᱱ ᱠᱮᱫᱟ ᱡᱮ ᱫᱟᱨᱟᱭ ᱠᱟᱱ 8 ᱮᱯᱨᱤᱞ ᱥᱤᱮᱢ ᱟᱜ ᱚᱲᱟᱜ ᱜᱷᱮᱨᱟᱣ ᱟᱨ 10 ᱮᱯᱨᱤᱞ ᱡᱷᱟᱲᱠᱷᱚᱸᱰ ᱵᱚᱱᱫ ᱨᱮᱱᱟᱜ ᱠᱟᱛᱷᱟ᱾ ᱦᱚᱞᱟ ᱨᱟᱸᱪᱤ ᱨᱮᱱᱟᱜ ᱚᱠᱥᱤᱡᱮᱱ ᱯᱟᱨᱠ ᱨᱮ ᱱᱚᱣᱟ ᱵᱟᱵᱚᱫ ᱛᱮᱜᱮ ᱢᱤᱫ ᱯᱨᱮᱥ ᱠᱚᱱᱯᱷᱟᱨᱮᱱᱥ ᱠᱚ ᱥᱟᱯᱲᱟᱣ ᱞᱮᱫᱟ ᱯᱟᱹᱴᱷᱩᱣᱟᱹ ᱠᱚ᱾ ᱡᱷᱟᱲᱠᱷᱚᱸᱰ ᱯᱚᱱᱚᱛ ᱨᱮ ᱱᱟᱣᱟ ᱱᱤᱭᱳᱡᱚᱱ ᱱᱤᱛᱤ ᱨᱮᱭᱟᱜ ᱡᱟᱦᱟᱸ 60-40 ᱯᱷᱚᱨᱢᱩᱞᱟ ᱢᱮᱱᱟᱜ ᱟᱠᱟᱫᱟ, ᱱᱚᱣᱟ ᱯᱷᱚᱨᱢᱩᱞᱟ ᱵᱤᱨᱩᱫᱽ ᱛᱮ ᱡᱷᱟᱲᱠᱷᱚᱸᱰ ᱯᱚᱱᱚᱛ ᱨᱮᱱ ᱛᱷᱟᱹᱱᱤᱛ ᱡᱩᱣᱟᱹᱱ ᱠᱚ ᱟᱠᱚᱣᱟᱜ ᱦᱩᱞᱥᱟᱹᱭ ᱠᱚ ᱛᱚᱸᱜᱮ ᱫᱚᱦᱚ ᱟᱠᱟᱫᱼᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱟᱣᱟ ᱱᱤᱭᱳᱡᱚᱱ ᱱᱤᱛᱤ ᱤᱫᱤ ᱠᱟᱛᱮ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱢᱤᱫ ᱢᱟᱦᱟ ᱨᱮᱭᱟᱜ ᱵᱚᱱᱫ ᱨᱮᱭᱟᱜ ᱪᱤᱛᱟᱹᱨ ᱦᱚᱸ ᱧᱮᱞ ᱧᱟᱢ ᱟᱠᱟᱱᱟ᱾ ᱱᱚᱣᱟ ᱪᱤᱛᱟᱹᱨ ᱧᱮᱞ ᱮᱱ ᱛᱟᱭᱚᱢ ᱜᱮ ᱱᱤᱛ ᱡᱷᱟᱲᱠᱷᱚᱸᱰ ᱥᱴᱮᱴ ᱥᱴᱩᱰᱮᱱᱴ ᱤᱭᱩᱱᱤᱭᱚᱱ ᱯᱟᱦᱴᱟ ᱠᱷᱚᱱᱟᱜ ᱢᱟᱨᱟᱝ ᱠᱟᱛᱷᱟ ᱠᱚ ᱩᱪᱷᱟᱹᱱ ᱟᱠᱟᱫᱟ᱾ ᱟᱠᱚ ᱠᱚᱣᱟᱜ ᱞᱟᱹᱭ ᱢᱮᱱᱟᱜ ᱟᱠᱟᱫᱟ ᱡᱮ ᱱᱟᱣᱟ ᱱᱤᱭᱳᱡᱚᱱ ᱱᱤᱛᱤ ᱡᱟᱦᱟᱸ ᱵᱮᱱᱟᱣ ᱠᱟᱱᱟ, ᱡᱟᱦᱟᱸ ᱨᱮ 60-40 ᱨᱮᱭᱟᱜ ᱯᱷᱚᱨᱢᱩᱞᱟ ᱢᱮᱱᱟᱜ ᱟᱠᱟᱫᱟ, ᱱᱚᱣᱟ ᱯᱷᱚᱨᱢᱩᱞᱟ ᱱᱚᱰᱮ ᱨᱮᱱ ᱦᱚᱲ ᱠᱚ ᱞᱟᱹᱜᱤᱫ ᱛᱮ ᱵᱟᱝ ᱱᱟᱯᱟᱭᱟ᱾ ᱟᱨ ᱚᱱᱟ ᱞᱟᱹᱜᱤᱫ ᱛᱮᱜᱮ ᱫᱟᱨᱟᱭ ᱠᱟᱱ 8 ᱮᱯᱨᱤᱞ ᱦᱤᱞᱳᱜ ᱠᱮᱱᱫᱨᱚ ᱢᱚᱱᱛᱨᱤ ᱦᱮᱢᱚᱱᱛ ᱥᱚᱨᱮᱱᱟᱜ ᱚᱲᱟᱜ ᱜᱷᱮᱨᱟᱣ ᱟᱨ 10 ᱮᱯᱨᱤᱞ ᱦᱤᱞᱳᱜ ᱜᱚᱴᱟ ᱡᱷᱟᱲᱠᱷᱚᱸᱰ ᱵᱚᱱᱫ ᱨᱮᱭᱟᱜ ᱰᱟᱠᱨᱟ ᱠᱚ ᱮᱢ ᱟᱠᱟᱫᱟ᱾ ᱡᱷᱟᱲᱠᱷᱚᱸᱰ ᱥᱴᱮᱴ ᱥᱴᱩᱰᱮᱱᱴ ᱤᱭᱩᱱᱤᱭᱚᱱ ᱯᱟᱦᱴᱟ ᱠᱷᱚᱱᱟᱜ ᱟᱠᱚᱣᱟᱜ ᱦᱩᱞᱥᱟᱹᱭ ᱟᱨᱦᱚᱸ ᱠᱮᱴᱮᱡ ᱞᱟᱹᱜᱤᱫ ᱛᱮ ᱨᱟᱸᱪᱤ ᱨᱮᱭᱟᱜ ᱚᱠᱥᱤᱡᱮᱱ ᱯᱟᱨᱠ ᱨᱮ ᱢᱤᱫᱴᱟᱝ ᱯᱨᱮᱥ ᱠᱚᱱᱯᱷᱟᱨᱮᱱᱥ ᱠᱚ ᱥᱟᱯᱲᱟᱣ ᱞᱮᱫᱼᱟ᱾ ᱱᱚᱣᱟ ᱯᱨᱮᱥ ᱠᱚᱱᱯᱷᱟᱨᱮᱱᱥ ᱦᱚᱛᱮᱡ ᱛᱮ ᱯᱟᱹᱴᱷᱩᱣᱟᱹ ᱟᱹᱜᱩᱣᱟᱹᱱ ᱫᱮᱵᱮᱱᱫᱨᱚᱱᱟᱛᱷ ᱢᱟᱦᱟᱛᱚ, ᱭᱳᱜᱮᱥ ᱠᱩᱢᱟᱨ ᱵᱷᱟᱨᱛᱤ, ᱢᱚᱱᱳᱡᱽ ᱭᱟᱫᱚᱵ ᱱᱩᱠᱩ ᱟᱠᱚ ᱱᱟᱣᱟ ᱱᱤᱭᱳᱡᱚᱱ ᱱᱤᱛᱤ ᱤᱫᱤ ᱠᱟᱛᱮ ᱟᱠᱚᱣᱟᱜ ᱠᱟᱛᱷᱟ ᱠᱚ ᱞᱟᱹᱭ ᱞᱮᱜᱼᱟ, ᱡᱟᱦᱟᱸ ᱨᱮ ᱞᱟᱹᱭ ᱞᱮᱜᱼᱟ ᱠᱚ ᱡᱮ 60-40 ᱦᱟᱠᱢᱟᱨ ᱱᱤᱭᱳᱡᱚᱱ ᱱᱤᱛᱤ ᱠᱟᱱᱟ᱾ ᱟᱨ ᱱᱚᱣᱟ ᱵᱤᱨᱩᱫᱽ ᱛᱮᱜᱮ ᱡᱷᱟᱲᱠᱷᱚᱸᱰ ᱥᱴᱮᱴ ᱥᱴᱩᱰᱮᱱᱴ ᱤᱭᱩᱱᱤᱭᱚᱱ ᱯᱟᱦᱴᱟ ᱠᱷᱚᱱᱟᱜ ᱯᱟᱨᱚᱢᱮᱱ 3 ᱪᱟᱸᱫᱚ ᱠᱷᱚᱱᱟᱜ ᱟᱠᱚᱣᱟᱜ ᱦᱩᱞᱥᱟᱹᱭ ᱛᱚᱸᱜᱮ ᱫᱚᱦᱚ ᱠᱟᱫᱟ ᱠᱚ᱾ ᱟᱨ ᱱᱚᱣᱟ ᱦᱩᱞᱥᱟᱹᱭ ᱱᱤᱛ ᱢᱟᱨᱟᱝ ᱠᱚᱛᱮ ᱵᱮᱱᱟᱣ ᱞᱟᱹᱜᱤᱫ ᱛᱮᱜᱮ ᱱᱚᱣᱟ ᱠᱟᱛᱷᱟ ᱠᱚ ᱩᱪᱷᱟᱹᱱ ᱠᱟᱜᱼᱟ ᱡᱮ ᱫᱟᱨᱟᱭ ᱠᱟᱱ 10 ᱮᱯᱨᱤᱞ ᱦᱤᱞᱳᱜ ᱡᱷᱟᱲᱠᱷᱚᱸᱰ ᱯᱚᱱᱚᱛ ᱵᱚᱱᱫ ᱨᱮᱭᱟᱜ ᱰᱟᱠᱨᱟ ᱠᱚ ᱮᱢ ᱮᱫᱟ᱾ ये लोग जो है कि प्रायोजित है। हम मीडिया बंधु को स्पष्ट रूप से गौर से सुनने के लिए हम पुनः एक बार मीडिया का माइक के सामने कहना चाह रहे हैं कि हम लोग को, छात्र लोग को कोई पार्टी और पॉलिटिक्स का गेम खेलने नहीं आता है। पार्टी और पॉलिटिक्स का गेम खेलने तो झारखंड मुक्ति मोर्चा और कांग्रेस पार्टी को आता है। जो झारखंड मुक्ति मोर्चा और कांग्रेस पार्टी हम लोग को कहती है विपक्ष प्रायोजित, यही अर्जुन मुंडा भारतीय जनता का पार्टी का जब सरकार बना था तो यही झारखंड मुक्ति मोर्चा के संगठन या सहयोग से बनाया था। और यही आदरणीय गुरुजी शिबू सोरेन जी का जब सरकार बना था, तब भाजपा का सहयोग से बना था। पार्टी पॉलिटिक्स का गेम तो ये लोग खेलते हैं और छात्र को गुमराह करते हैं और झूठा एफआईआर करते हैं। इसीलिए हम स्पष्ट हम लोग कह देना चाहते हैं कि हम लोग जो 60-40 नियोजन नीति है, उसको हम लोग कतई स्वीकार नहीं करेंगे। आज हमारे बीच अमनदीप मुंडा जी भी आए हुए हैं, जो रांची विश्वविद्यालय, जो श्यामा प्रसाद रांची कॉलेज रांची के लगातार दो बार अध्यक्ष भी रह चुके हैं और इस बार पूरे तमाम राज्य के जितने भी हॉस्टल हैं, सबको ही आएंगे और यही मोरहाबादी मैदान से हम लोग अनुशासित तरीके से मुख्यमंत्री आवास का घेराव करेंगे। ᱥᱟᱶ ᱥᱟᱶᱛᱮ ᱯᱟᱹᱴᱷᱩᱣᱟᱹ ᱜᱚᱱ ᱠᱚᱣᱟᱜ ᱞᱟᱹᱭ ᱢᱮᱱᱟᱜ ᱠᱟᱫᱟ ᱡᱮ ᱯᱟᱨᱚᱢᱮᱱ ᱯᱮ ᱪᱟᱸᱫᱚ ᱠᱷᱚᱱᱟᱜ ᱡᱟᱦᱟᱸ ᱟᱞᱮ ᱯᱟᱦᱴᱟ ᱠᱷᱚᱱᱟᱜ ᱦᱩᱞᱥᱟᱹᱭ ᱛᱚᱸᱜᱮ ᱫᱚᱦᱚ ᱟᱠᱟᱫ ᱞᱮ, ᱱᱚᱣᱟ ᱪᱮᱛᱟᱱ ᱨᱮ ᱱᱤᱛ ᱦᱟᱹᱵᱤᱡ ᱛᱮ ᱥᱚᱨᱠᱟᱨ ᱟᱠᱚᱣᱟᱜ ᱨᱟᱭ ᱵᱟᱝ ᱠᱚ ᱮᱢ ᱠᱟᱫᱟ᱾ ᱚᱱᱟ ᱞᱟᱹᱜᱤᱫ ᱛᱮᱜᱮ ᱱᱤᱛ ᱡᱷᱟᱲᱠᱷᱚᱸᱰ ᱥᱴᱮᱴ ᱥᱴᱩᱰᱮᱱᱴ ᱤᱭᱩᱱᱤᱭᱚᱱ ᱯᱟᱦᱴᱟ ᱠᱷᱚᱱᱟᱜ ᱫᱟᱨᱟᱭ ᱠᱟᱱ 3 ᱮᱯᱨᱤᱞ ᱦᱤᱞᱳᱜ ᱥᱟᱨᱟᱭᱠᱮᱞᱟ ᱠᱷᱟᱨᱥᱟᱣᱟ ᱨᱮ ᱢᱤᱫᱴᱟᱝ ᱢᱟᱨᱟᱝ ᱨᱮᱞᱤ ᱠᱚ ᱥᱟᱯᱲᱟᱣᱟ ᱟᱨ ᱤᱱᱟᱹ ᱛᱟᱭᱚᱢ 8 ᱮᱯᱨᱤᱞ ᱦᱤᱞᱳᱜ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱚᱲᱟᱜ ᱜᱷᱮᱨᱟᱣ ᱠᱟᱹᱢᱤ ᱦᱚᱨᱟ ᱥᱟᱯᱲᱟᱣ ᱦᱩᱭ ᱟᱠᱟᱱᱟ᱾ ᱟᱨ ᱤᱱᱟᱹ ᱛᱟᱭᱚᱢ 10 ᱮᱯᱨᱤᱞ ᱦᱤᱞᱳᱜ ᱜᱚᱴᱟ ᱡᱷᱟᱲᱠᱷᱚᱸᱰ ᱯᱚᱱᱚᱛ ᱵᱚᱱᱫ ᱨᱮᱭᱟᱜ ᱠᱟᱛᱷᱟ ᱦᱚᱸᱠᱚ ᱩᱪᱷᱟᱹᱱ ᱟᱠᱟᱫᱟ ᱯᱟᱹᱴᱷᱩᱣᱟᱹ ᱟᱹᱜᱩᱣᱟᱹᱱ᱾ कि तमाम रीतियाँ जो सरकार बना रही है, वो झारखंड के छात्रों के अहित में है, ठीक ना। अभी हमने देखा कि संथाल परगना में शांतिपूर्ण तरीके से आंदोलन हुआ और वो बहुत बढ़िया मैसेज दिया। अभी हमारे जितने भी छात्र नेता दिख रहे हैं, ये राज्य के छात्रों के लगातार आंदोलनरत है। आंदोलनरत इसलिए है कि जो भी नीतियाँ बन रही है, वो संदेह के घेरे में है। और ये भी जो 60-40 की जो नीति लाई गई है, कहीं ना कहीं ये राज्य के जो छात्रों के अहित में, ये बाहर से जो 60-40% जो सीटें हैं, वो तमाम ऑल इंडिया लेवल के आमंत्रित किया जा रहा है कि आइए, हमारे यहाँ धर्मशाला खुला हुआ है, आप आइए, यहाँ नौकरी करिए। लेकिन आप अदर राज्य का आप स्टडी करिएगा तो ये देखिए कि उस तरह के नियम नहीं है। तो हम लोग चाह रहे हैं जो भी जो थर्ड या फोर्थ ग्रेड की जो नियुक्तियां होती है, वो राज्य के तमाम विद्यार्थियों को अधिक से अधिक सीटें मिले, ठीक ना। आप तो हम लोग देखते हैं कि 60% के बाद आप ऑल इंडिया लेवल पे आप नियुक्ति कर रहे हैं, तो ये कहीं ना कहीं गलत है। और इस पर्पस के उद्देश्य से हमने देखा कि विधानसभा भी घेराव हुआ और राज्य में बंदी भी हुई, संथाल परगना में बंद भी हुआ, और जो अभी 8 तारीख को हम लोग मुख्यमंत्री आवास का जो घेराव होना है, और हम ये चाहते हैं कि राज्य के तमाम विश्वविद्यालय, मैं देख रहा हूँ कि झारखंड मुक्ति मोर्चा या फिर कांग्रेस की सरकार है, आज ट्राइबल्स, जो आदिवासी चुप है, उसके लगता है कि ये आदिवासियों की सरकार है। तो मैं बता देना चाहता हूँ कि ये आप एक महान भ्रम में हैं। आपको लगता है कि आदिवासियों की सरकार है, तो आपकी जो नियम जो है, नियम क्या कर रही है? ये आपको मुंबई, दिल्ली में आपको क्या बोलते हैं, बाहर भेज रही है, बाहर भेज, पलायन करवा रही है। तो आप राज्य में जो उम्मीद के साथ आपको चुना है, तो सरकार को ये सर्वप्रथम दायित्व होना चाहिए कि यहाँ के लोगों को, जो दूर ग्रामीण लोग से पढ़ने के विश्वास के साथ आते हैं, उसको नाउम्मीद को ये कुचलने का काम कर रही है सरकार। तो हम लोग ये चाहते हैं कि राज्य के जितने भी छात्र हैं, और यहाँ तक गार्जियन को भी मैं अनुरोध करना चाहूँगा, चाहे ट्राइबल्स हो, चाहे गैर ट्राइबल्स हो, आपको राज्य के खिलाफ होना होगा, सरकार के खिलाफ होना होगा। ᱥᱟᱶ ᱥᱟᱶᱛᱮ ᱯᱟᱹᱴᱷᱩᱣᱟᱹ ᱠᱚᱣᱟᱜ ᱞᱟᱹᱭ ᱢᱮᱱᱟᱜ ᱠᱟᱫᱟ ᱡᱮ ᱫᱟᱨᱟᱭ ᱠᱟᱱ 8 ᱮᱯᱨᱤᱞ ᱦᱤᱞᱳᱜ ᱢᱚᱦᱨᱟᱵᱟᱫᱤ ᱵᱟᱯᱩ ᱵᱟᱴᱤᱠᱟ ᱨᱮ ᱥᱟᱱᱟᱢ ᱯᱟᱹᱴᱷᱩᱣᱟᱹ ᱠᱚ ᱡᱟᱨᱣᱟ ᱠᱟᱛᱮ ᱢᱚᱦᱨᱟᱵᱟᱫᱤ ᱠᱷᱚᱱ ᱛᱟᱲᱟᱢ ᱛᱮ ᱥᱤᱨᱟᱹ ᱢᱚᱱᱛᱨᱤᱭᱟᱜ ᱚᱲᱟᱜ ᱦᱟᱹᱵᱤᱡ ᱪᱟᱞᱟᱜ ᱟᱠᱚ ᱟᱨ ᱤᱱᱟᱹ ᱛᱟᱭᱚᱢ ᱥᱤᱨᱟᱹ ᱢᱚᱱᱛᱨᱤᱭᱟᱜ ᱚᱲᱟᱜ ᱠᱚ ᱜᱷᱮᱨᱟᱣᱟ᱾ ᱯᱟᱹᱴᱷᱩᱣᱟᱹ ᱟᱹᱜᱩᱣᱟᱹᱱ ᱠᱚᱣᱟᱜ ᱞᱟᱹᱭ ᱢᱮᱱᱟᱜ ᱠᱟᱫᱟ ᱡᱮ ᱥᱴᱩᱰᱮᱱᱴ ᱤᱭᱩᱱᱤᱭᱚᱱ ᱯᱟᱦᱴᱟ ᱠᱷᱚᱱᱟᱜ ᱥᱚᱨᱠᱟᱨᱟᱜ ᱱᱚᱣᱟ ᱱᱟᱣᱟ ᱱᱤᱭᱳᱡᱚᱱ ᱱᱤᱛᱤ ᱤᱫᱤ ᱠᱟᱛᱮ ᱟᱹᱰᱤ ᱫᱷᱟᱣ ᱦᱩᱞᱥᱟᱹᱭ ᱥᱟᱯᱲᱟᱣ ᱦᱩᱭ ᱠᱟᱱᱟ ᱟᱨ ᱟᱞᱮ ᱠᱚᱣᱟᱜ ᱱᱤᱛ ᱫᱟᱹᱵᱤ ᱢᱮᱱᱟᱜ ᱠᱟᱫᱟ ᱡᱮ ᱡᱷᱟᱲᱠᱷᱚᱸᱰ ᱯᱚᱱᱚᱛ ᱨᱮ ᱠᱷᱟᱛᱮᱭᱟᱱᱤ ᱟᱫᱷᱟᱨᱤᱛ ᱱᱤᱭᱳᱡᱚᱱ ᱱᱤᱛᱤ ᱵᱮᱱᱟᱜ ᱢᱟ᱾ ᱥᱟᱶ ᱥᱟᱶᱛᱮ ᱯᱟᱹᱴᱷᱩᱣᱟᱹ ᱠᱚᱣᱟᱜ ᱫᱟᱹᱵᱤ ᱢᱮᱱᱟᱜ ᱠᱟᱫᱟ ᱡᱮ ᱳᱵᱤᱥᱤ ᱜᱟᱛᱟᱠ ᱨᱮᱱ ᱡᱟᱦᱟᱸᱭ ᱦᱚᱲ ᱢᱮᱱᱟᱜ ᱟᱠᱟᱫ ᱠᱚᱣᱟ, ᱩᱱᱠᱩ ᱠᱚᱣᱟᱜ ᱡᱚᱱᱥᱚᱝᱠᱷᱟ ᱞᱮᱠᱟᱛᱮ ᱩᱱᱠᱩ ᱠᱚᱣᱟᱜ ᱟᱨᱟᱠᱥᱚᱱ ᱨᱳᱥᱴᱟᱨ ᱨᱮᱠᱚ ᱡᱟᱹᱨᱤ ᱢᱟ᱾ ᱱᱚᱣᱟ ᱥᱟᱶ ᱥᱟᱶᱛᱮ ᱡᱟᱦᱟᱸᱭ ᱪᱟᱹᱠᱨᱤ ᱞᱟᱹᱜᱤᱫ ᱛᱮ ᱯᱚᱨᱤᱠᱠᱷᱟ ᱠᱚ ᱮᱢᱮᱫ ᱠᱟᱱᱟ, ᱚᱱᱟ ᱯᱚᱨᱤᱠᱠᱷᱟ ᱨᱮ ᱡᱟᱛᱮ ᱱᱚᱸᱰᱮᱱᱟᱜ ᱥᱛᱷᱟᱭᱤ ᱞᱮᱠᱟᱛᱮ ᱟᱡᱟᱜ ᱩᱯᱨᱩᱢ ᱵᱟᱲᱟᱭ ᱦᱚᱪᱚ ᱫᱟᱲᱮᱭᱟᱜ ᱢᱟ, ᱱᱚᱣᱟ ᱞᱟᱹᱜᱤᱫ ᱛᱮᱦᱚᱸ ᱢᱤᱫᱴᱟᱝ ᱯᱷᱚᱨᱢ ᱯᱮᱨᱮᱡ ᱮᱠᱟᱞ ᱞᱟᱹᱠᱛᱤ ᱢᱮᱱᱟᱜ ᱠᱟᱫᱟ, ᱱᱚᱣᱟ ᱠᱚ ᱫᱟᱹᱵᱤ᱾ ᱱᱚᱣᱟ ᱥᱟᱶ ᱥᱟᱶᱛᱮ ᱯᱟᱹᱴᱷᱩᱣᱟᱹ ᱠᱚᱣᱟᱜ ᱞᱟᱹᱭ ᱢᱮᱱᱟᱜ ᱠᱟᱫᱟ ᱡᱮ ᱯᱚᱱᱚᱛ ᱨᱮᱭᱟᱜ ᱡᱟᱦᱟᱸ ᱛᱤᱱᱟᱹᱜ ᱜᱮ ᱴᱚᱴᱷᱟ ᱨᱮ ᱵᱤᱰᱟᱹᱣ ᱦᱩᱭᱩᱜ ᱠᱟᱱᱟ, ᱚᱱᱟ ᱠᱚ ᱵᱤᱰᱟᱹᱣ ᱫᱚ ᱟᱠᱚᱣᱟᱜ ᱵᱷᱟᱥᱟ ᱞᱮᱠᱟ ᱛᱮᱜᱮ ᱚᱸᱰᱮ ᱠᱚ ᱮᱢ ᱫᱟᱲᱮᱭᱟᱜ ᱢᱟ᱾ ᱥᱟᱶ ᱥᱟᱶᱛᱮ ᱯᱟᱹᱴᱷᱩᱣᱟᱹ ᱠᱚᱣᱟᱜ ᱱᱚᱣᱟ ᱦᱚᱸ ᱫᱟᱹᱵᱤ ᱢᱮᱱᱟᱜ ᱠᱟᱫᱟ ᱡᱮ ᱡᱟᱦᱟᱸ ᱛᱤᱱᱟᱹᱜ ᱜᱮ ᱯᱨᱚᱛᱤᱡᱳᱜᱤᱛᱟ ᱯᱚᱨᱤᱠᱠᱷᱟ ᱢᱮᱱᱟᱜ ᱠᱟᱫᱟ, ᱚᱱᱟ ᱠᱚ ᱨᱮᱭᱟᱜ ᱥᱯᱮᱥᱟᱞ ᱯᱮᱯᱟᱨ ᱫᱚᱦᱚᱭ ᱞᱟᱹᱠᱛᱤ ᱠᱟᱱᱟ ᱟᱨ ᱡᱷᱟᱲᱠᱷᱚᱸᱰ ᱨᱮᱭᱟᱜ ᱞᱟᱭᱼᱞᱟᱠᱪᱟᱨ, ᱵᱷᱟᱥᱟ, ᱥᱚᱝᱥᱠᱨᱤᱛᱤ ᱪᱮᱛᱟᱱ ᱨᱮᱜᱮ ᱚᱱᱟ ᱠᱚ ᱟᱫᱷᱟᱨᱤᱛ ᱦᱩᱭᱩᱜ ᱢᱟ᱾ ᱯᱟᱹᱴᱷᱩᱣᱟᱹ ᱠᱚᱣᱟᱜ ᱱᱚᱣᱟ ᱦᱚᱸ ᱫᱟᱹᱵᱤ ᱢᱮᱱᱟᱜ ᱠᱟᱫᱟ ᱡᱮ ᱟᱹᱰᱤ ᱥᱮᱨᱢᱟ ᱠᱷᱚᱱ ᱜᱮ ᱡᱷᱟᱲᱠᱷᱚᱸᱰ ᱯᱚᱱᱚᱛ ᱨᱮ ᱱᱤᱭᱩᱠᱛᱤ ᱵᱟᱝ ᱦᱩᱭ ᱟᱠᱟᱱᱟ, ᱚᱱᱟ ᱞᱟᱹᱜᱤᱫ ᱛᱮ ᱱᱤᱛ ᱡᱟᱦᱟᱸ ᱡᱟᱹᱥᱛᱤ ᱵᱚᱭᱮᱥᱟᱱ ᱯᱟᱹᱴᱷᱩᱣᱟᱹ ᱠᱚ ᱢᱮᱱᱟᱜ ᱟᱠᱟᱫ ᱠᱚᱣᱟ, ᱩᱱᱠᱩ ᱞᱟᱹᱜᱤᱫ ᱛᱮᱦᱚᱸ 5 ᱵᱚᱪᱷᱚᱨ ᱨᱮᱭᱟᱜ ᱪᱷᱩᱴ ᱠᱚ ᱧᱟᱢ ᱢᱟ᱾ ᱱᱚᱣᱟ ᱠᱚ ᱫᱟᱹᱵᱤ ᱟᱛᱮ ᱜᱮ ᱡᱷᱟᱲᱠᱷᱚᱸᱰ ᱥᱚᱨᱠᱟᱨ ᱮᱵᱷᱮᱱ ᱦᱚᱪᱚ ᱞᱟᱹᱜᱤᱫ ᱛᱮ ᱟᱨ ᱵᱟᱝ ᱟᱠᱚᱣᱟᱜ ᱫᱟᱹᱵᱤ ᱯᱩᱨᱟᱹᱣ ᱞᱟᱹᱜᱤᱫ ᱛᱮ ᱯᱟᱹᱴᱷᱩᱣᱟᱹ ᱠᱚ ᱟᱠᱚᱣᱟᱜ ᱫᱟᱹᱵᱤ ᱠᱚ ᱫᱚᱦᱚ ᱟᱠᱟᱫᱟ᱾ ᱡᱷᱟᱲᱠᱷᱚᱸᱰ ᱯᱟᱹᱴᱷᱩᱣᱟᱹ ᱯᱟᱦᱴᱟ ᱠᱷᱚᱱᱟᱜ ᱟᱠᱚᱣᱟᱜ ᱡᱟᱦᱟᱸ ᱫᱟᱹᱵᱤ ᱢᱮᱱᱟᱜ ᱟᱠᱟᱫᱟ ᱦᱮᱢᱚᱱᱛ ᱥᱚᱨᱠᱟᱨ ᱪᱮᱛᱟᱱ ᱨᱮ, ᱱᱚᱣᱟ ᱡᱟᱛᱮ ᱞᱟᱹᱜᱩ ᱢᱟ, ᱮᱸᱰᱮᱠᱷᱟᱱ ᱜᱮ ᱫᱟᱨᱟᱭ ᱠᱟᱱ ᱫᱤᱱ ᱨᱮ ᱟᱠᱚᱣᱟᱜ ᱱᱚᱣᱟ ᱦᱩᱞᱥᱟᱹᱭ ᱛᱷᱤᱨᱚᱜᱼᱟ ᱢᱮᱱᱛᱮ ᱠᱚ ᱞᱟᱹᱭ ᱟᱠᱟᱫᱼᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾